ᱪᱤᱠᱟᱹᱛᱮ ᱪᱮᱦᱨᱟ? ᱱᱚᱜᱼᱚᱭ ᱛᱟᱵᱚ ᱱᱟᱯᱟᱭ ᱱᱟᱯᱟᱭᱟᱜ ᱠᱚ ᱚᱰᱚᱠ ᱟᱠᱟᱫᱼᱟ, ᱯᱷᱤᱠᱥ ᱨᱮᱴ ᱛᱟᱵᱚ ᱱᱚᱣᱟ ᱠᱚᱫᱚ 30 ᱴᱟᱠᱟ ᱡᱚᱛᱚ᱾ ᱛᱟᱵᱚᱱ ᱧᱮᱞᱚᱜ ᱠᱟᱱᱟ, ᱧᱮᱞ ᱧᱚᱜ ᱯᱮ ᱥᱟᱺᱜᱤᱧ ᱠᱷᱚᱱ᱾ ᱟᱹᱰᱤ ᱪᱮᱦᱨᱟ᱾ ᱟᱨ ᱱᱚᱰᱮ ᱫᱚ ᱱᱟᱜ ᱛᱟᱵᱚᱱ 50 ᱴᱟᱠᱟ ᱴᱤᱠᱤᱴ ᱫᱚ, ᱦᱮᱞᱤᱠᱚᱯᱴᱟᱨ ᱠᱟᱱᱟ ᱛᱟᱵᱚᱱ, ᱧᱮᱞ ᱧᱚᱜ ᱯᱮ᱾ ᱱᱩᱭ ᱫᱚ ᱵᱟᱦᱟ ᱜᱟᱡᱟᱲ ᱨᱮᱜᱮ ᱢᱮᱱᱟᱭ ᱞᱮᱠᱟᱭ ᱧᱮᱞᱚᱜ ᱠᱟᱱᱟ, ᱚᱱᱠᱟ ᱢᱟᱱᱮ ᱵᱟᱦᱟ ᱠᱚ ᱠᱩᱲᱦᱟᱹᱭ ᱠᱚᱛᱮ ᱯᱮᱨᱮᱡ ᱟᱠᱟᱱᱟ᱾ ᱱᱚᱰᱮ ᱛᱟᱵᱚᱱ ᱦᱚᱨᱮᱠ ᱢᱟᱞ ᱱᱚᱰᱮ ᱫᱚ 20 ᱴᱟᱠᱟ ᱛᱟᱵᱚᱱ, ᱡᱟᱦᱟᱸ ᱛᱤᱱᱟᱹᱜ ᱯᱮ ᱧᱮᱞᱮᱫᱼᱟ ᱱᱚᱣᱟ ᱠᱚ 20 ᱴᱟᱠᱟ᱾ ᱟᱨ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱟᱨ ᱡᱚᱛᱚ ᱠᱚᱜᱮ ᱟᱹᱞᱤᱧᱟᱜ ᱱᱚᱣᱟ ᱡᱚᱠᱷᱮᱥᱣᱚᱨ ᱥᱚᱱᱫᱚᱨ ᱵᱞᱚᱜ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱨᱟᱭᱨᱚᱝᱯᱩᱨ ᱱᱟᱦᱟᱜ ᱵᱚ ᱦᱮᱡ ᱟᱠᱟᱱᱟ, ᱟᱨ ᱱᱚᱰᱮ ᱫᱚ ᱦᱤᱱᱫᱩ ᱯᱟᱨᱟᱵᱽ ᱨᱚᱛᱷᱚ ᱡᱟᱛᱨᱟ ᱩᱯᱚᱞᱚᱠᱠᱷᱮ ᱛᱟᱵᱚᱱ ᱢᱮᱞᱟ ᱠᱚ ᱞᱟᱜᱟᱣ ᱟᱠᱟᱱᱟ, ᱟᱨ ᱵᱟᱝ ᱱᱟᱦᱟᱜ ᱢᱤᱱᱟ ᱵᱟᱡᱟᱨ ᱠᱚ ᱞᱟᱜᱟᱣ ᱟᱠᱟᱱᱟ᱾ ᱟᱨ ᱱᱤᱛᱚᱜ ᱫᱚ ᱱᱟᱦᱟᱜ ᱢᱮᱱᱟᱜ ᱵᱚᱱᱟ ᱱᱚᱣᱟ ᱢᱩᱨᱢᱩ ᱪᱷᱚᱠ ᱨᱮ ᱛᱟᱵᱚᱱ᱾ ᱛᱚ ᱴᱷᱤᱠ ᱜᱮᱭᱟ, ᱤᱫᱤᱭᱮᱫ ᱵᱚᱱᱟᱹᱧ ᱵᱞᱚᱠ ᱯᱩᱲᱤᱭᱟ ᱨᱮ ᱛᱟᱵᱚᱱ ᱢᱮᱞᱟ ᱫᱚ ᱱᱟᱦᱟᱜ ᱞᱟᱜᱟᱣ ᱟᱠᱟᱱᱟ, ᱟᱨ ᱵᱟᱝ ᱱᱟᱦᱟᱜ ᱢᱤᱱᱟ ᱵᱟᱡᱟᱨ, ᱚᱸᱰᱮ ᱜᱮ ᱱᱟᱦᱟᱜ ᱤᱫᱤᱭᱮᱫ ᱵᱚᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱡᱟᱦᱟᱸᱭ ᱠᱚ ᱱᱟᱦᱟᱜ ᱯᱮ ᱱᱟᱣᱟ ᱜᱮ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱪᱮᱫᱟᱜ ᱥᱮ ᱟᱨᱦᱚᱸ ᱱᱚᱝᱠᱟ ᱜᱮ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱜᱮ ᱱᱟᱦᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱢᱮᱞᱟ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ A few hours later. ᱱᱤᱛᱚᱜ ᱫᱚ ᱱᱟᱦᱟᱜ ᱱᱚᱰᱮ ᱵᱚ ᱥᱮᱴᱮᱨ ᱩᱛᱟᱹᱨ ᱟᱠᱟᱱᱟ ᱛᱟᱵᱚᱱ ᱱᱚᱣᱟ ᱢᱤᱱᱟ ᱵᱟᱡᱟᱨ ᱨᱮ᱾ ᱱᱚᱰᱮ ᱛᱟᱵᱚᱱ ᱟᱭᱢᱟ ᱞᱮᱠᱟᱱᱟᱜ ᱠᱷᱮᱲᱚ ᱡᱤᱱᱤᱥ ᱠᱚ ᱱᱟᱜ ᱠᱚ ᱟᱹᱜᱩ ᱟᱠᱟᱫᱼᱟ, ᱫᱮᱠᱷᱟᱣ ᱟᱯᱮ ᱠᱟᱹᱱᱟᱹᱧ ᱛᱟᱵᱚᱱ᱾ ᱟᱨ ᱵᱷᱤᱲ ᱦᱚᱸ ᱱᱟᱜ ᱱᱟᱥᱮ ᱱᱟᱥᱮ ᱱᱟᱜ ᱵᱷᱤᱲ ᱟᱠᱟᱱᱟ ᱛᱟᱵᱚᱱ᱾ ᱱᱚᱣᱟ ᱨᱮᱫᱚ ᱩᱱᱟᱹᱜ ᱱᱟᱜ ᱵᱟᱠᱚ ᱵᱷᱤᱲᱚᱜᱼᱟ, ᱵᱟᱦᱩᱰᱟ ᱨᱮ ᱡᱟᱹᱥᱛᱤ ᱫᱚᱠᱚ ᱵᱷᱤᱲᱚᱜᱼᱟ ᱛᱟᱵᱚᱱ᱾ ᱛᱚ ᱱᱚᱜᱼᱚ ᱱᱚᱝᱠᱟᱱᱟᱜ ᱧᱤᱫᱟᱹ ᱩᱛᱟᱹᱨ ᱜᱚᱫ ᱟᱠᱟᱱᱟ ᱛᱟᱵᱚᱱ ᱟᱨ ᱞᱟᱭᱴᱤᱝ ᱠᱚᱛᱮ ᱜᱮ ᱱᱟᱜ ᱟᱹᱰᱤ ᱱᱟᱯᱟᱭ ᱜᱮ ᱱᱟᱜ ᱛᱟᱵᱚᱱ᱾ ᱱᱚᱜᱼᱚ ᱱᱚᱝᱠᱟ ᱧᱮᱞ ᱧᱚᱜ ᱯᱮ, ᱥᱟᱡᱟᱣ ᱠᱟᱜᱼᱟ ᱠᱚ᱾ ᱱᱚᱝᱠᱟ ᱛᱟᱵᱚᱱ ᱟᱹᱰᱤ ᱪᱮᱦᱨᱟ ᱧᱮᱞᱚᱜ ᱠᱟᱱᱟ ᱱᱚᱣᱟ ᱦᱚᱸ᱾ ᱱᱚᱰᱮ ᱱᱟᱜ ᱛᱟᱵᱚᱱ ᱫᱚ ᱜᱤᱫᱽᱨᱟᱹ ᱵᱟᱠᱷᱨᱟ ᱠᱟᱱᱟ᱾ ᱱᱚᱜᱼᱚᱭ ᱛᱟᱨᱟ ᱛᱟᱵᱚᱱ ᱧᱮᱞ ᱯᱮ, ᱪᱷᱚ ᱨᱟᱣᱩᱱᱰ ᱛᱟᱵᱚᱱ 50 ᱴᱟᱠᱟ ᱱᱟᱜ ᱱᱚᱰᱮ ᱫᱚ᱾ ᱧᱮᱞ ᱧᱚᱜ ᱯᱮ ᱱᱚᱰᱮ ᱦᱮᱸ ᱪᱮ᱾ ᱛᱚ ᱴᱷᱤᱠ ᱜᱮᱭᱟ, ᱚᱱᱠᱟ ᱜᱮ ᱱᱟᱜ ᱟᱨᱦᱚᱸᱧ ᱫᱮᱠᱷᱟᱣ ᱟᱯᱮ ᱠᱟᱱᱟ ᱢᱟᱲᱟᱝ ᱥᱮᱫ᱾ ᱟᱨ ᱱᱚᱜᱼᱚᱭ ᱛᱟᱨᱟ ᱛᱟᱵᱚᱱ ᱧᱮᱞ ᱧᱚᱜ ᱯᱮ, ᱫᱟᱜ ᱠᱟᱱᱟ ᱱᱚᱰᱮ ᱫᱚ, ᱟᱹᱰᱤ ᱪᱮᱦᱨᱟ ᱠᱚ ᱵᱮᱵᱚᱥᱛᱷᱟ ᱟᱠᱟᱜᱼᱟ ᱱᱩᱠᱩ ᱜᱤᱫᱽᱨᱟᱹ ᱠᱚ ᱞᱟᱹᱜᱤᱫ ᱠᱟᱱᱟ ᱛᱟᱵᱚᱱ᱾ ᱱᱚᱜᱼᱚᱭ ᱧᱮᱞ ᱯᱮ, ᱟᱨ ᱱᱚᱰᱮ ᱫᱚ ᱱᱟᱜ ᱴᱤᱠᱤᱴ ᱫᱚ 50 ᱴᱟᱠᱟ᱾ ᱱᱚᱜᱼᱚ ᱱᱚᱝᱠᱟ ᱛᱟᱵᱚᱱ ᱟᱹᱰᱤ ᱪᱮᱦᱨᱟ ᱠᱚ ᱠᱷᱮᱞᱰᱩ ᱡᱚᱝ ᱠᱟᱱᱟ, ᱮᱱᱮᱡ ᱡᱚᱝ ᱠᱟᱱᱟ ᱠᱚ ᱱᱩᱠᱩ ᱵᱤᱴᱤ ᱛᱟᱠᱚ ᱠᱚ, ᱵᱟᱹᱵᱩ ᱛᱟᱠᱚ ᱠᱚ, ᱧᱮᱞ ᱧᱚᱜ ᱠᱚᱯᱮ᱾ ᱛᱚ ᱮᱱᱮ ᱮᱱᱮ ᱞᱟᱹᱴᱩ ᱛᱮ ᱱᱟᱦᱟᱜ ᱠᱚ ᱵᱟᱣᱩᱱᱰᱟᱨᱤ ᱠᱟᱜᱼᱟ ᱛᱟᱵᱚᱱ, ᱚᱱᱟ ᱵᱷᱤᱛᱤᱨ ᱨᱮᱜᱮ ᱫᱟᱜ ᱥᱟᱶᱛᱮ ᱱᱚᱜᱼᱚᱭ ᱱᱚᱣᱟ ᱟᱨ ᱱᱚᱜᱼᱚᱭ ᱛᱚᱨᱟ ᱛᱟᱵᱚᱱ ᱧᱮᱞ ᱯᱮ, ᱱᱚᱣᱟ ᱦᱟᱱᱟ ᱱᱩᱠᱩ ᱦᱩᱰᱤᱧ ᱦᱩᱰᱤᱧ ᱜᱤᱫᱽᱨᱟᱹ ᱠᱚᱣᱟᱜ ᱜᱮ ᱛᱟᱵᱚᱱ ᱪᱷᱚ ᱨᱟᱣᱩᱱᱰ 40 ᱴᱟᱠᱟ ᱛᱟᱵᱚᱱ᱾ 1 ᱢᱤᱱᱤᱴ ᱱᱟᱦᱟᱜ ᱟᱠᱚ ᱱᱟᱦᱟᱜ ᱠᱚ ᱦᱤᱥᱟᱹᱵ ᱠᱤᱛᱟᱹᱵ ᱟᱠᱟᱫ ᱛᱟᱵᱚᱱ᱾ ᱱᱚᱣᱟ ᱱᱩᱠᱩ ᱜᱤᱫᱽᱨᱟᱹ ᱠᱚᱣᱟᱜ ᱜᱮ ᱪᱷᱚ ᱨᱟᱣᱩᱱᱰ ᱟᱹᱪᱩᱨ ᱞᱮᱱᱠᱷᱟᱱ ᱛᱟᱵᱚᱱ ᱦᱩᱭᱱᱟ ᱱᱟᱦᱟᱜ 40 ᱴᱟᱠᱟ᱾ ᱱᱚᱰᱮᱱᱟᱜ ᱴᱤᱠᱤᱴ ᱫᱚ 40, 40᱾ ᱟᱨ ᱱᱚᱰᱮ ᱫᱚ ᱱᱟᱦᱟᱜ ᱛᱟᱵᱚᱱ 5 ᱢᱤᱱᱤᱴ 50 ᱴᱟᱠᱟ᱾ ᱱᱩᱠᱩ ᱜᱤᱫᱽᱨᱟᱹ ᱠᱚᱣᱟᱜ ᱱᱚᱰᱮ ᱫᱚ ᱟᱬᱜᱚᱱᱟᱠᱚ, ᱨᱟᱠᱟᱵ ᱟᱠᱚ ᱛᱟᱵᱚᱱ᱾ ᱟᱨ ᱱᱚᱰᱮ ᱫᱚ ᱱᱟᱦᱟᱜ ᱛᱟᱵᱚᱱ 50 ᱴᱟᱠᱟ ᱴᱤᱠᱤᱴ ᱫᱚ ᱦᱮᱞᱤᱠᱚᱯᱴᱟᱨ ᱠᱟᱱᱟ ᱛᱟᱵᱚᱱ, ᱧᱮᱞ ᱧᱚᱜ ᱯᱮ᱾ ᱱᱚᱰᱮ ᱦᱚᱸ ᱱᱟᱦᱟᱜ ᱩᱱᱠᱩ ᱦᱩᱰᱤᱧ ᱦᱩᱰᱤᱧ ᱜᱤᱫᱽᱨᱟᱹ ᱠᱚᱣᱟᱜ ᱠᱟᱱ ᱜᱮᱭᱟ ᱱᱚᱰᱮ ᱦᱚᱸ᱾ 50 ᱴᱟᱠᱟ ᱛᱟᱵᱚᱱ ᱴᱤᱠᱤᱴ᱾ ᱱᱩᱠᱩ ᱯᱩᱨᱟᱹ ᱜᱤᱫᱽᱨᱟᱹ ᱱᱚᱰᱮ ᱦᱚᱸᱠᱚ ᱫᱚᱱ ᱵᱟᱲᱟᱭᱮᱫᱼᱟ᱾ ᱱᱚᱰᱮ ᱦᱚᱸ ᱱᱟᱜ ᱛᱟᱵᱚᱱ ᱤᱱᱟᱹ 40-50 ᱴᱟᱠᱟ ᱜᱟᱱ ᱜᱮ ᱯᱟᱲᱟᱜᱼᱟ᱾ ᱡᱚᱛᱚ ᱤᱱᱠᱟᱹ ᱫᱷᱟᱨᱟ ᱜᱮ ᱱᱟᱜ ᱠᱚ ᱫᱚᱦᱚ ᱟᱠᱟᱫᱼᱟ ᱱᱚᱰᱮᱱᱟᱜ ᱜᱚᱱᱚᱝ ᱢᱟ᱾ ᱟᱨ ᱱᱚᱰᱮ ᱫᱚ ᱱᱟᱜ ᱛᱟᱵᱚᱱ ᱵᱟᱹᱱᱩᱜ ᱠᱚᱣᱟ᱾ ᱱᱚᱰᱮᱱᱟᱜ ᱴᱤᱠᱤᱴ ᱫᱚ ᱛᱟᱵᱚᱱ 60 ᱴᱟᱠᱟ᱾ ᱱᱚᱰᱮ ᱫᱚ ᱵᱟᱹᱪᱩᱜ ᱦᱟᱛᱟᱲ ᱠᱚᱣᱟ᱾ ᱩᱱᱟᱹᱜ ᱛᱮᱦᱮᱧᱟᱜ ᱵᱷᱤᱲ ᱛᱟᱵᱚᱱ ᱵᱟᱹᱱᱩᱜ ᱤᱫᱤ ᱛᱮ ᱱᱟᱜ ᱵᱟᱠᱚ ᱴᱤᱠᱤᱴᱮᱜᱼᱟ ᱯᱟᱞᱮᱱᱚᱜ᱾ ᱟᱨ ᱱᱚᱜᱼᱚᱭ ᱛᱚᱨᱟ ᱛᱟᱵᱚᱱ ᱧᱮᱞ ᱧᱚᱜ ᱯᱮ ᱱᱚᱣᱟ᱾ ᱱᱚᱣᱟ ᱱᱟᱜ ᱛᱟᱵᱚᱱ ᱜᱚᱴᱟ ᱨᱮᱜᱮ ᱱᱟᱜ᱾ ᱛᱟᱵᱚᱱ ᱱᱚᱜᱼᱚᱭ ᱱᱚᱝᱠᱟ ᱱᱟᱜ ᱠᱚᱢ ᱥᱚᱢ ᱫᱷᱟᱨᱟ ᱜᱮ ᱱᱟᱜ ᱵᱷᱤᱲ ᱫᱚ᱾ ᱱᱚᱣᱟ ᱡᱟᱦᱟᱱᱟᱜ ᱛᱟᱵᱚᱱ ᱚᱨ ᱟᱹᱜᱩ ᱠᱮᱜᱼᱟ ᱠᱚ ᱛᱮᱦᱮᱧ ᱱᱚᱣᱟ ᱥᱨᱤ ᱜᱩᱱᱰᱤᱪᱟ ᱨᱚᱛᱷᱚ ᱨᱮᱫᱚ ᱛᱟᱵᱚᱱ ᱵᱟᱦᱩᱰᱟ ᱨᱮᱜᱮ ᱱᱟᱜ ᱯᱩᱨᱟᱹ ᱥᱚᱠᱛᱚ ᱫᱚᱠᱚ ᱵᱷᱤᱲᱚᱜᱼᱟ᱾ ᱩᱱ ᱡᱚᱠᱷᱚᱱ ᱱᱟᱜ ᱱᱚᱣᱟ ᱠᱚᱨᱮ ᱯᱩᱨᱟᱹ ᱵᱟᱠᱚ ᱥᱟᱵᱟ, ᱯᱩᱨᱟᱹ ᱨᱮᱲᱮᱫ ᱪᱤᱨᱤᱡ ᱛᱟᱵᱚᱱ᱾ ᱟᱨ ᱛᱮᱦᱮᱧ ᱫᱚ ᱱᱟᱜ ᱱᱚᱜᱼᱚ ᱱᱚᱝᱠᱟ ᱠᱷᱟᱹᱞᱤ ᱠᱷᱟᱹᱞᱤ ᱫᱷᱟᱨᱟ ᱜᱮ᱾ ᱟᱹᱵᱤᱱ ᱡᱟᱦᱟᱸ ᱵᱤᱱ ᱫᱮᱠᱷᱟᱣᱮᱫᱼᱟ, ᱟᱹᱞᱤᱧᱟᱜ ᱵᱷᱤᱰᱤᱭᱳ ᱫᱚ ᱫᱟᱹᱲ ᱜᱮ ᱵᱟᱭ ᱫᱟᱹᱲᱟ᱾ ᱱᱚᱜᱼᱚᱭ ᱛᱟᱵᱚᱱ, ᱱᱚᱜᱼᱚ ᱱᱟ ᱜᱤᱫᱽᱨᱟᱹ ᱟᱜ ᱠᱟᱱᱟ ᱛᱟᱵᱚᱱ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ᱾ ᱱᱚᱰᱮ ᱫᱚ ᱱᱟᱜ ᱪᱷᱚ ᱨᱟᱣᱩᱱᱰ ᱛᱟᱵᱚᱱ 50 ᱴᱟᱠᱟ ᱴᱤᱠᱤᱴ ᱫᱚ᱾ ᱱᱚᱰᱮ ᱦᱚᱸ ᱱᱩᱠᱩ ᱜᱤᱫᱽᱨᱟᱹ ᱠᱚᱣᱟᱜ ᱠᱟᱱ ᱜᱮᱭᱟ ᱛᱟᱵᱚᱱ, ᱱᱩᱠᱩ ᱦᱩᱰᱤᱧ ᱦᱩᱰᱤᱧ ᱜᱤᱫᱽᱨᱟᱹ ᱠᱚᱣᱟᱜ ᱛᱟᱵᱚᱱ ᱱᱚᱰᱮ ᱦᱚᱸ᱾ ᱱᱚᱜᱼᱚ ᱱᱚᱝᱠᱟ ᱛᱟᱵᱚᱱ ᱧᱮᱞᱚᱜ ᱠᱟᱱᱟ, ᱧᱮᱞ ᱧᱚᱜ ᱯᱮ ᱥᱟᱺᱜᱤᱧ ᱠᱷᱚᱱ᱾ ᱟᱹᱰᱤ ᱪᱮᱦᱨᱟ᱾ ᱟᱨ ᱴᱤᱠᱤᱴ ᱫᱚ ᱱᱟᱜ ᱛᱟᱵᱚᱱ 70 ᱴᱟᱠᱟ ᱱᱚᱰᱮ ᱱᱚᱣᱟ ᱫᱚ᱾ ᱟᱨ ᱱᱚᱜᱼᱚ ᱱᱚᱣᱟ ᱨᱮᱦᱚᱸ ᱛᱟᱵᱚᱱ ᱤᱱᱠᱟᱹ ᱫᱷᱟᱨᱟ ᱜᱮ ᱴᱤᱠᱤᱴ ᱢᱟ ᱛᱟᱦᱮᱱ ᱠᱟᱱᱟ, ᱤᱱᱟᱹ 50, 60, 70 ᱵᱷᱤᱛᱤᱨ ᱨᱮᱜᱮ ᱛᱟᱦᱮᱱ ᱠᱟᱱᱟ ᱛᱟᱵᱚᱱ, ᱤᱱᱠᱟᱹ ᱫᱷᱟᱨᱟ ᱜᱮ᱾ ᱴᱷᱤᱠ ᱜᱮᱭᱟ, ᱡᱟᱹᱥᱛᱤ ᱰᱤᱯᱷᱟᱨᱮᱱᱥ ᱫᱚ ᱵᱟᱹᱪᱩᱜᱼᱟ᱾ ᱟᱨ ᱱᱚᱜᱼᱚ ᱱᱚᱣᱟ ᱰᱨᱟᱜᱚᱱ ᱦᱚᱸ ᱱᱟᱜ ᱛᱟᱵᱚᱱ ᱱᱚᱰᱮ ᱦᱚᱸ 50, 60, 70 ᱤᱱᱠᱟᱹ ᱵᱷᱤᱛᱤᱨ ᱨᱮᱜᱮ ᱛᱟᱦᱮᱱ ᱠᱟᱱᱟ ᱛᱟᱵᱚᱱ᱾ ᱚᱱᱟ ᱰᱨᱟᱜᱚᱱ ᱦᱟᱸᱜ ᱱᱚᱰᱮ ᱡᱟᱦᱟᱸ ᱠᱚ ᱞᱟᱲᱟᱣᱮᱫᱼᱟ ᱛᱟᱵᱚᱱ᱾ ᱱᱚᱣᱟ ᱱᱚᱣᱟ ᱰᱨᱟᱜᱚᱱ ᱦᱚᱸ ᱱᱟᱦᱟᱜ ᱚᱱᱠᱟ ᱜᱮ 50, 60, 70 ᱴᱟᱠᱟ ᱤᱱᱠᱟᱹ ᱫᱷᱟᱨᱟ ᱜᱮ ᱛᱟᱦᱮᱱ ᱠᱟᱱᱟ᱾ ᱧᱮᱞ ᱧᱚᱜ ᱯᱮ ᱛᱟᱵᱚᱱ, ᱱᱚᱣᱟ ᱛᱤᱱᱟᱹᱜ ᱪᱮᱦᱨᱟ ᱧᱮᱞᱚᱜ ᱠᱟᱱᱟ᱾ ᱱᱚᱣᱟ ᱫᱚ ᱜᱤᱫᱽᱨᱟᱹ ᱠᱚᱣᱟᱜ ᱛᱟᱵᱚᱱ, ᱴᱤᱠᱤᱴ ᱫᱚ 50 ᱴᱟᱠᱟ, ᱪᱷᱚ ᱨᱟᱣᱩᱱᱰ᱾ ᱱᱩᱠᱩᱣᱟᱜ ᱱᱟᱦᱟᱜ ᱛᱟᱵᱚᱱ ᱱᱚᱣᱟ ᱟᱹᱪᱩᱨᱟᱜ ᱠᱚ ᱟᱹᱜᱩ ᱟᱠᱟᱫᱼᱟ ᱱᱚᱜᱼᱚᱭ ᱱᱚᱝᱠᱟ᱾ ᱟᱫᱚ ᱱᱚᱜᱼᱚᱭ ᱛᱟᱵᱚᱱ ᱧᱮᱞ ᱯᱮ, ᱜᱤᱫᱽᱨᱟᱹ ᱱᱚᱝᱠᱟ ᱦᱩᱰᱤᱧ ᱦᱩᱰᱤᱧ ᱜᱤᱫᱽᱨᱟᱹ ᱛᱟᱵᱚᱱ ᱱᱚᱜᱼᱚᱭ ᱱᱚᱝᱠᱟ ᱧᱮᱞ ᱧᱚᱜᱮ ᱯᱮ, ᱱᱚᱜᱼᱚᱭ ᱮᱠᱞᱟ ᱠᱚ ᱫᱩᱲᱩᱵ ᱟᱠᱟᱫᱮᱭᱟ᱾ ᱧᱮᱞ ᱧᱚᱜᱮ ᱯᱮ, ᱱᱚᱜᱼᱚᱭ ᱛᱟᱵᱚᱱ ᱮᱠᱞᱟ ᱜᱮ ᱵᱟᱭ ᱵᱚᱛᱚᱨ ᱵᱟᱲᱟᱜ ᱠᱟᱱᱟ᱾ ᱱᱚᱰᱮ ᱦᱚᱸ ᱛᱚ ᱚᱱᱠᱟ ᱜᱮ 30-40 ᱴᱟᱠᱟ ᱜᱮ ᱛᱟᱦᱮᱱᱟ, 30-40, 50 ᱴᱟᱠᱟ ᱚᱱᱠᱟ ᱜᱮ ᱴᱤᱠᱤᱴ ᱠᱚᱫᱚ ᱱᱟᱦᱟᱜ᱾ ᱟᱨ ᱱᱚᱣᱟ ᱛᱟᱨᱟ ᱛᱟᱵᱚᱱ ᱧᱮᱞ ᱧᱚᱜ ᱯᱮ, ᱪᱟᱹᱞᱩ ᱟᱠᱟᱱᱟ᱾ ᱟᱪᱪᱷᱟ, ᱟᱨ ᱱᱚᱰᱮ ᱫᱚ ᱱᱟᱦᱟᱜ ᱴᱤᱠᱤᱴ ᱫᱚ ᱛᱟᱵᱚᱱ 70 ᱴᱟᱠᱟ, ᱪᱷᱚ ᱨᱟᱣᱩᱱᱰ ᱜᱮ᱾ ᱟᱨ ᱦᱚᱲ ᱠᱚᱫᱚ ᱱᱟᱦᱟᱜ ᱠᱚᱢ ᱥᱚᱢ ᱫᱷᱟᱨᱟ ᱜᱮ ᱱᱟᱦᱟᱜ ᱠᱚ ᱫᱮᱡ ᱟᱠᱟᱱᱟ ᱛᱟᱵᱚᱱ, ᱠᱷᱟᱹᱞᱤ ᱠᱷᱟᱹᱞᱤ ᱜᱮ ᱚᱱᱮ ᱚᱱᱠᱟ᱾ ᱧᱮᱞ ᱧᱚᱜ ᱯᱮ, ᱯᱩᱨᱟᱹ ᱦᱟᱱᱛᱮ ᱱᱟᱛᱮ ᱱᱟᱜ ᱛᱟᱵᱚᱱ ᱩᱞᱴᱟ ᱩᱞᱴᱤ ᱟᱹᱪᱩᱨᱚᱜᱼᱟ᱾ ᱟᱫᱚ ᱚᱱᱮ ᱚᱱᱠᱟ ᱧᱮᱞ ᱧᱚᱜ ᱯᱮ᱾ ᱱᱚᱰᱮ ᱛᱟᱵᱚᱱ ᱦᱚᱨᱮᱠ ᱢᱟᱞ ᱱᱚᱰᱮ ᱫᱚ 20 ᱴᱟᱠᱟ ᱛᱟᱵᱚᱱ, ᱡᱟᱦᱟᱸ ᱛᱤᱱᱟᱹᱜ ᱯᱮ ᱧᱮᱞᱮᱫᱼᱟ ᱱᱚᱣᱟ ᱠᱚ 20 ᱴᱟᱠᱟ, ᱦᱟᱨᱮᱠ ᱢᱟᱞ 20 ᱴᱟᱠᱟ᱾ 100 ᱴᱟᱠᱟ ᱛᱟᱵᱚᱱ ᱱᱚᱣᱟ ᱠᱚ ᱡᱟᱦᱟᱸ ᱛᱤᱱᱟᱹᱜ ᱯᱮ ᱧᱮᱞᱮᱫᱼᱟ, ᱰᱳᱨ ᱥᱠᱨᱤᱱ ᱚᱣᱟᱱ ᱯᱤᱥ 100 ᱨᱩᱯᱤᱭᱟ᱾ ᱟᱨ ᱱᱚᱜᱼᱚᱭ ᱰᱤᱱᱤᱝ ᱠᱞᱚᱛᱷ ᱛᱟᱵᱚᱱ, ᱚᱱᱟ ᱦᱚᱸ ᱮᱠ ᱯᱤᱥ 100 ᱴᱟᱠᱟ᱾ 100 ᱴᱟᱠᱟ ᱛᱟᱵᱚᱱ ᱱᱚᱰᱮ ᱦᱚᱸ ᱱᱟᱜ ᱧᱮᱞ ᱧᱚᱜ ᱯᱮ᱾ ᱟᱨ ᱱᱚᱣᱟ ᱯᱤᱞᱳ ᱠᱚᱵᱷᱚᱨ, ᱚᱱᱟ ᱫᱚ ᱢᱟᱱᱮ ᱵᱟᱨᱭᱟ ᱯᱤᱥ ᱨᱮ 100 ᱴᱟᱠᱟ᱾ ᱯᱤᱞᱳ ᱠᱚᱵᱷᱚᱨ ᱵᱟᱨᱭᱟ ᱯᱤᱥ ᱨᱮ 100 ᱴᱟᱠᱟ, ᱟᱨ ᱵᱟᱫ ᱵᱟᱹᱠᱤ ᱫᱚ ᱚᱣᱟᱱ ᱯᱤᱥ ᱨᱮ ᱛᱟᱵᱚᱱ 100 ᱴᱟᱠᱟ ᱟᱛᱮᱫ᱾ ᱟᱨ ᱱᱤᱛᱚᱜ ᱫᱚ ᱱᱟᱜ ᱵᱚ ᱥᱮᱴᱮᱨ ᱟᱠᱟᱱᱟ ᱱᱚᱰᱮ ᱜᱤᱞᱟᱹᱥ ᱠᱚ, ᱠᱚᱯ ᱠᱚ, ᱟᱭᱢᱟ ᱞᱮᱠᱟ ᱱᱚᱰᱮ ᱥᱟᱢᱟᱱ ᱠᱚ ᱢᱮᱱᱟᱜᱼᱟ ᱛᱟᱵᱚᱱ᱾ କହିଦେଉଛି ଆପଣଙ୍କୁ, କହିଦିଅନ୍ତୁ ସମସ୍ତଙ୍କୁ, ଓମ୍ ଶ୍ରୀ ସାଇନାଥ ହରେକମାଲ, ଓମ୍ ଶ୍ରୀ ସାଇନାଥ ହରେକମାଲ ଆସିଗଲା ଆପଣଙ୍କ ଅଞ୍ଚଳକୁ, ଆସିଗଲା ହରେକମାଲ, ହରେକମାଲ। ᱱᱚᱜᱼᱚᱭ ᱛᱟᱵᱚ ᱱᱟᱯᱟᱭ ᱱᱟᱯᱟᱭᱟᱜ ᱠᱚ ᱚᱰᱚᱠ ᱟᱠᱟᱫᱼᱟ, ᱯᱷᱤᱠᱥ ᱨᱮᱴ ᱛᱟᱵᱚ ᱱᱚᱣᱟ ᱠᱚᱫᱚ 30 ᱴᱟᱠᱟ ᱡᱚᱛᱚ ᱯᱟᱨ ᱯᱤᱥ ᱨᱮ 30 ᱴᱟᱠᱟ᱾ ᱧᱮᱞ ᱯᱮ, ᱟᱹᱰᱤ ᱱᱟᱯᱟᱭ ᱧᱮᱞᱚᱜ ᱠᱟᱱᱟ, ᱟᱹᱰᱤ ᱵᱮᱥ, ᱟᱹᱰᱤ ᱪᱮᱦᱨᱟ ᱛᱟᱵᱚ ᱱᱚᱜᱼᱚᱭ᱾ 30 ᱴᱟᱠᱟ ᱯᱷᱤᱠᱥ ᱨᱮᱴ ᱛᱟᱵᱚᱱ ᱱᱚᱣᱟ ᱠᱚᱫᱚ ᱡᱚᱛᱚ᱾ ᱟᱨ ᱱᱚᱰᱮ ᱦᱮᱱᱟᱜ ᱛᱟᱵᱚᱱ ᱱᱚᱜᱼᱚ ᱱᱚᱝᱠᱟ ᱧᱮᱞ ᱧᱚᱜ ᱯᱮ, ᱟᱹᱰᱤ ᱯᱩᱨᱟᱹ ᱵᱷᱮᱜᱟᱨ ᱧᱮᱞᱚᱜ ᱠᱟᱱᱟ ᱱᱚᱣᱟ ᱜᱤᱞᱟᱹᱥ ᱠᱚ, ᱠᱚᱯ ᱠᱚ ᱯᱩᱨᱟᱹ ᱵᱷᱮᱜᱟᱨ ᱵᱷᱮᱜᱟᱨ ᱛᱟᱵᱚᱱ ᱧᱮᱞᱚᱜ ᱠᱟᱱᱟ᱾ ᱚᱠᱚᱭ ᱠᱚ ᱛᱟᱵᱚᱱ ᱚᱠᱟ ᱞᱮᱠᱟᱱᱟᱜ ᱯᱮ ᱠᱩᱥᱤᱭᱟᱜ ᱠᱟᱱᱟ ᱚᱱᱠᱟᱱᱟᱜ ᱜᱮ ᱦᱮᱡ ᱮᱱᱟ ᱯᱮ, ᱢᱟᱱᱮ ᱦᱟᱛᱟᱣ ᱥᱟᱱᱟ ᱯᱮ ᱜᱮᱭᱟ ᱯᱟᱞᱮᱱᱚᱜ᱾ ᱡᱩᱫᱤ ᱠᱚᱯ ᱠᱚ ᱜᱤᱞᱟᱹᱥ ᱠᱚ ᱢᱚᱱᱮ ᱠᱟᱛᱮ ᱯᱮ ᱦᱤᱡᱩᱜᱼᱟ, ᱮᱱᱠᱷᱟᱱ ᱫᱚ ᱦᱟᱛᱟᱣ ᱠᱟᱛᱮ ᱜᱮᱯᱮ ᱥᱮᱱᱚᱜᱼᱟ᱾ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱢᱟᱱᱮ ᱵᱟᱨᱚ ᱵᱚᱨᱚᱱᱟᱜ ᱛᱟᱵᱚᱱ, ᱧᱮᱞ ᱧᱚᱜ ᱯᱮ, ᱯᱩᱨᱟᱹ ᱵᱷᱮᱜᱟᱨ ᱵᱷᱮᱜᱟᱨ ᱪᱟᱢᱚᱪ ᱯᱷᱟᱢᱚᱪ ᱠᱷᱚᱱ ᱤᱫᱤ ᱠᱟᱛᱮ ᱛᱟᱵᱚᱱ ᱯᱩᱨᱟᱹ ᱦᱟᱱᱮ ᱴᱟᱠᱟ ᱠᱚᱜᱮ ᱠᱚ ᱫᱚᱦᱚ ᱟᱠᱟᱫ ᱚᱱᱟ ᱠᱚᱨᱮ ᱫᱚ᱾ ଆଜ୍ଞା, ହରେକମାଲ, ହରେକମାଲ ମାତ୍ର 30 ଟଙ୍କା। ସାଇନାଥ ହରେକମାଲ ମାତ୍ର 30 ଟଙ୍କା। ଏଇ 30 ଟଙ୍କାରେ ଆପଣମାନେ ପାଇପାରିବେ। ᱱᱤᱛᱚᱜ ᱵᱚᱱ ᱫᱚ ᱵᱟᱦᱟ ᱜᱟᱡᱟᱲ ᱨᱮᱜᱮ ᱢᱮᱱᱟᱭ ᱞᱮᱠᱟᱭ ᱧᱮᱞᱚᱜ ᱠᱟᱱᱟ᱾ ᱚᱱᱠᱟ ᱢᱟᱱᱮ ᱵᱟᱦᱟ ᱠᱚ ᱠᱩᱸᱰᱷᱟᱹᱭ ᱠᱚᱛᱮ ᱯᱮᱨᱮᱡ ᱟᱠᱟᱱᱟ, ᱯᱩᱨᱟᱹ ᱢᱟᱱᱮ ᱚᱱᱟ ᱵᱟᱦᱟ ᱜᱟᱡᱟᱲ ᱛᱟᱞᱟ ᱨᱮᱜᱮ ᱢᱮᱱᱟᱭ ᱞᱮᱠᱟ᱾ ᱚᱱᱟ ᱠᱷᱟᱹᱛᱤᱨ ᱴᱷᱤᱠ ᱜᱮᱭᱟ, ᱵᱟᱝᱠᱷᱟᱱ ᱫᱚ ᱟᱹᱰᱤ ᱵᱷᱮᱜᱟᱨ ᱧᱮᱞᱚᱜ ᱠᱟᱱᱟ᱾ ᱱᱚᱜᱼᱚᱭ ᱛᱟᱵᱚᱱ ᱧᱮᱞ ᱧᱚᱜ ᱯᱮ, ᱱᱚᱜᱼᱚᱭ ᱫᱚ ᱟᱪᱟᱨ ᱧᱟᱢᱚᱜᱼᱟ᱾ 1 ᱠᱤᱞᱳ ᱛᱟᱵᱚᱱ 280 ᱴᱟᱠᱟ, ᱯᱩᱨᱟᱹ ᱯᱷᱤᱠᱥ ᱨᱮᱴ᱾ ᱟᱹᱰᱤ ᱞᱮᱠᱟᱱᱟᱜ ᱛᱟᱵᱚᱱ ᱱᱚᱰᱮ ᱧᱟᱢᱚᱜᱼᱟ᱾ ᱱᱚᱣᱟ ᱵᱚᱢᱵᱮ ᱯᱷᱮᱢᱟᱥ ᱟᱪᱟᱨ ᱵᱷᱚᱱᱰᱟᱨ ᱛᱟᱵᱚᱱ, ᱢᱟᱹᱨᱤᱪ ᱨᱮᱱᱟᱜ, ᱛᱟᱨᱯᱚᱨᱮ ᱯᱚᱱᱚᱥ ᱨᱮᱱᱟᱜ, ᱚᱫᱟ ᱨᱮᱱᱟᱜ, ᱨᱚᱥᱩᱱ ᱨᱮᱱᱟᱜ, ᱩᱞ ᱨᱮᱭᱟᱜ, ᱞᱮᱢᱵᱩ, ᱠᱚᱞᱨᱟ, ᱚᱱᱟ ᱛᱮᱱᱛᱩᱲᱤ, ᱵᱚᱨᱚᱠᱩᱲᱤ, ᱳᱞ ᱠᱚᱨᱮᱱᱟᱜ ᱛᱟᱵᱚᱱ, ᱢᱟᱱᱮ ᱟᱭᱢᱟ ᱞᱮᱠᱟᱱ ᱟᱹᱰᱤ ᱯᱨᱚᱠᱟᱨ ᱟᱪᱟᱨ ᱛᱟᱵᱚᱱ ᱧᱟᱢᱚᱜᱼᱟ ᱱᱚᱰᱮ ᱫᱚ᱾ ᱥᱮᱴᱮᱨᱚᱜ ᱢᱟ ᱛᱟᱵᱚᱱ, ᱦᱮᱸ ᱪᱮ? ᱢᱮᱱᱟᱜ ᱜᱮᱭᱟ ᱱᱟᱜ, ᱵᱟᱦᱩᱲᱟ ᱫᱷᱟᱹᱵᱤᱡ ᱦᱚᱸ ᱞᱟᱜᱟᱣ ᱠᱚᱜ ᱜᱮᱭᱟ, ᱵᱟᱦᱩᱲᱟ ᱯᱚᱨᱮ ᱦᱚᱸ ᱱᱟᱜ ᱞᱟᱜᱟᱣ ᱠᱚᱜ ᱜᱮᱭᱟ᱾ ᱚᱱᱠᱟ ᱜᱮ ᱱᱟᱜ ᱛᱟᱵᱚᱱ ᱥᱮᱴᱮᱨᱚᱜ ᱢᱟ ᱥᱮ, ᱴᱟᱠᱟ ᱯᱚᱭᱥᱟ ᱠᱚ ᱥᱟᱵ ᱠᱟᱛᱮᱫ ᱤᱫᱤ ᱢᱟ᱾ ᱟᱹᱰᱤ ᱱᱟᱯᱟᱭ ᱱᱟᱯᱟᱭᱟᱜ ᱠᱚᱜᱮ ᱱᱟᱜ ᱠᱚ ᱟᱹᱜᱩ ᱥᱮᱴᱮᱨ ᱟᱠᱟᱫ, ᱥᱟᱢᱟᱱ ᱠᱚ, ᱡᱤᱱᱤᱥ ᱠᱚ, ᱟᱪᱟᱨ ᱠᱚ, ᱮᱱ ᱛᱮᱱ᱾ ᱱᱚᱜᱼᱚ ᱱᱚᱝᱠᱟ ᱛᱟᱵᱚᱱ ᱱᱚᱛᱮ ᱦᱚᱸ ᱱᱟᱜ ᱠᱟᱱᱛᱤ ᱠᱚ, ᱚᱱᱮ ᱚᱱᱠᱟ ᱱᱚᱜᱼᱚ ᱱᱚᱣᱟ ᱵᱷᱤᱱᱴᱤ ᱠᱚ, ᱵᱩᱰᱤᱭᱟᱹ ᱠᱚ, ᱮᱱᱚ ᱛᱮᱱᱚ ᱡᱤᱱᱤᱥ ᱟᱹᱰᱤ ᱜᱟᱱ ᱱᱟᱜ ᱠᱚ ᱟᱹᱜᱩ ᱟᱠᱟᱫ, ᱧᱮᱞ ᱧᱚᱜ ᱯᱮ, ᱦᱮᱸ ᱥᱮ᱾ ᱟᱨ ᱫᱟᱢ ᱠᱚᱢᱟ ᱱᱟᱜ ᱚᱱᱠᱟ ᱵᱟᱨᱚ ᱵᱚᱨᱚᱱ ᱜᱮ ᱛᱟᱦᱮᱱᱟ᱾ ᱟᱨ ᱱᱚᱛᱮ ᱨᱮᱫᱚ ᱱᱟᱜ ᱛᱟᱵᱚᱱ ᱚᱱᱮ ᱚᱱᱠᱟ ᱱᱚᱜᱼᱚ ᱱᱟ ᱵᱚᱸᱜᱟ ᱵᱩᱨᱩ ᱥᱟᱢᱟᱱ ᱠᱚ ᱧᱮᱞ ᱧᱚᱜ ᱯᱮ᱾ ᱯᱩᱨᱟᱹ ᱥᱚᱱᱟ ᱞᱮᱠᱟ ᱛᱟᱵᱚᱱ ᱧᱮᱞᱚᱜ ᱠᱟᱱᱟ, ᱯᱩᱨᱟᱹ ᱡᱷᱟᱞᱠᱟᱜ ᱠᱟᱱᱟ᱾ ᱟᱨ ᱱᱚᱝᱠᱟ ᱢᱟᱞᱟ ᱠᱚᱛᱮ, ᱢᱟᱞᱟ ᱠᱚ ᱪᱚ ᱪᱮᱛᱟᱛ ᱠᱚ ᱪᱚ, ᱱᱚᱣᱟ ᱪᱮᱛᱟᱱ ᱪᱮᱛᱟᱱ ᱠᱚᱛᱮ ᱧᱮᱞ ᱧᱚᱜ ᱯᱮ᱾ ᱟᱫᱚ ᱱᱚᱝᱠᱟ ᱪᱩᱲᱤ ᱠᱚ ᱛᱟᱵᱚᱱ ᱟᱹᱰᱤ ᱛᱟᱡᱟ ᱛᱟᱡᱟ ᱧᱮᱞ ᱧᱚᱜ ᱯᱮ᱾ ᱱᱚᱰᱮ ᱦᱚᱸ ᱱᱟᱜ ᱛᱟᱵᱚᱱ ᱧᱮᱞ ᱧᱚᱜ ᱯᱮ, ᱚᱱᱠᱟ ᱜᱮ ᱱᱟᱜ ᱟᱹᱰᱤ ᱱᱟᱯᱟᱭ ᱱᱟᱯᱟᱭ ᱠᱚ ᱟᱹᱜᱩ ᱟᱠᱟᱜᱼᱟ᱾ ᱟᱨ ᱫᱟᱢ ᱫᱚ ᱱᱟᱜ ᱛᱟᱵᱚᱱ 100 ᱴᱟᱠᱟ, 120, 150, ᱚᱱᱠᱟ 200, ᱚᱱᱠᱟ ᱜᱮ ᱛᱟᱵᱚᱱ᱾ ᱟᱫᱚ ᱠᱳᱣᱟᱞᱤᱴᱤ ᱚᱱᱩᱥᱟᱨ ᱨᱮᱜᱮ ᱱᱚᱣᱟ ᱫᱟᱢ ᱠᱚᱢᱟ ᱵᱟᱲᱟᱭ ᱜᱮᱭᱟ ᱵᱚᱱ ᱡᱚᱛᱚ ᱦᱚᱲ ᱠᱚᱜᱮ, ᱦᱮᱸ ᱪᱮ᱾ ᱪᱚᱥᱢᱟ ᱠᱷᱟᱫᱟᱱ ᱟᱨ ᱵᱟᱝ ᱱᱟᱜ ᱵᱮᱞᱴ ᱠᱚ ᱢᱮᱱᱟᱜᱼᱟ, ᱵᱮᱜᱽ ᱠᱚ ᱢᱮᱱᱟᱜᱼᱟ᱾ ᱟᱨ ᱞᱟᱛᱟᱨ ᱨᱮᱫᱚ ᱯᱩᱨᱟᱹ ᱜᱷᱩᱲᱤ ᱠᱚᱜᱮ ᱯᱮᱨᱮᱡ ᱟᱠᱟᱱᱟ, ᱧᱮᱞ ᱧᱚᱜ ᱯᱮ᱾ ᱯᱩᱨᱟᱹ ᱮᱠ ᱥᱮ ᱮᱠ, ᱯᱩᱨᱟᱹ ᱢᱚᱰᱮᱞ ᱰᱤᱡᱟᱭᱤᱱ ᱠᱳᱣᱟᱞᱤᱴᱤ, ᱚᱠᱟ ᱞᱮᱠᱟ ᱠᱳᱣᱟᱞᱤᱴᱤ ᱚᱱᱠᱟ ᱜᱮ ᱛᱟᱵᱚᱱ ᱫᱟᱢ ᱠᱚᱫᱚ᱾ ᱟᱨ ᱱᱟᱛᱮ ᱨᱮᱫᱚ ᱱᱩᱠᱩ ᱤᱭᱟᱹ ᱠᱚ, ᱰᱚᱞ ᱠᱚ, ᱯᱩᱨᱟᱹ ᱛᱟᱡᱟ ᱛᱟᱡᱟ ᱠᱚ ᱱᱩᱠᱩ᱾ ᱱᱚᱜᱼᱚᱭ ᱱᱚᱝᱠᱟ ᱛᱟᱵᱚᱱ ᱧᱮᱞ ᱠᱮᱜᱼᱟ ᱯᱮ ᱱᱚᱣᱟ ᱨᱟᱭᱨᱚᱝᱯᱩᱨ ᱢᱮᱞᱟ ᱟᱨ ᱵᱟᱝ ᱱᱟᱦᱟᱜ ᱨᱟᱭᱨᱚᱝᱯᱩᱨ ᱱᱚᱣᱟ ᱢᱤᱱᱟ ᱵᱟᱡᱟᱨ ᱛᱟᱵᱚᱱ, ᱱᱚᱜᱼᱚᱭ ᱡᱮ 2024 ᱱᱚᱣᱟ ᱨᱚᱛᱷᱚ ᱡᱟᱛᱨᱟ ᱩᱯᱚᱞᱚᱠᱠᱷᱮ ᱛᱟᱵᱚᱱ ᱱᱚᱜᱼᱚᱭ ᱱᱚᱝᱠᱟᱱᱟᱜ ᱠᱚ ᱟᱹᱜᱩ ᱥᱮᱴᱮᱨ ᱞᱮᱫᱼᱟ ᱛᱟᱵᱚᱱ᱾ ᱟᱨ ᱩᱱᱟᱹᱜ ᱱᱟᱜ ᱵᱷᱤᱲᱵᱷᱟᱲ ᱠᱚ ᱱᱟᱜ ᱵᱟᱝ ᱵᱩᱡᱷᱟᱹᱜ ᱠᱟᱱ ᱤᱫᱤ ᱛᱮ ᱱᱟᱜ ᱟᱹᱰᱤ ᱠᱚᱢ ᱜᱮ ᱱᱟᱜ ᱤᱧ ᱫᱮᱠᱷᱟᱣᱟᱫ ᱵᱚᱱᱟ ᱛᱟᱵᱚᱱ᱾ ᱟᱨ ᱟᱹᱞᱤᱧ ᱦᱚᱸ ᱱᱟᱜ ᱨᱟᱹᱥᱠᱟᱹ ᱠᱚ ᱱᱟᱜ ᱵᱟᱭ ᱵᱩᱡᱷᱟᱹᱜ ᱠᱟᱱᱟ ᱛᱟᱵᱚᱱ, ᱠᱷᱟᱹᱞᱤ ᱠᱷᱟᱹᱞᱤ ᱜᱮᱭᱟ ᱪᱮ᱾ ᱛᱚ ᱴᱷᱤᱠ ᱜᱮᱭᱟ ᱱᱟᱜ, ᱟᱯᱮ ᱠᱚᱜᱮ ᱱᱟᱜ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣᱟ, ᱚᱱᱟ ᱫᱚ ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ᱾ ᱟᱨ ᱵᱮᱥ ᱫᱷᱟᱨᱟ ᱱᱟᱜ ᱤᱧ ᱫᱮᱠᱷᱟᱣ ᱟᱯᱮᱭᱟ, ᱟᱨ ᱢᱤᱫ ᱫᱤᱱ ᱚᱠᱛᱚ ᱠᱚ ᱧᱟᱢ ᱠᱟᱛᱮ ᱱᱟᱜ ᱵᱚ ᱦᱤᱡᱩᱜᱼᱟ᱾ ᱱᱟᱯᱟᱭ ᱫᱷᱟᱨᱟ ᱱᱟᱜ ᱠᱮᱢᱨᱟ ᱠᱟᱛᱮ ᱱᱟᱜ ᱤᱧ ᱫᱮᱠᱷᱟᱣ ᱟᱯᱮᱭᱟ, ᱞᱟᱹᱭ ᱥᱚᱫᱚᱨ ᱟᱯᱮᱭᱟᱹᱧ ᱛᱟᱵᱚᱱ, ᱦᱮᱸ ᱪᱮ᱾ ᱟᱨ ᱛᱮᱦᱮᱧ ᱢᱟ ᱱᱚᱜᱼᱚ ᱱᱚᱝᱠᱟ ᱧᱤᱫᱟᱹᱭᱮᱱᱟ, ᱩᱱᱟᱹᱜ ᱛᱟᱡᱟ ᱱᱟᱜ ᱵᱟᱵᱚ ᱠᱮᱢᱨᱟ ᱫᱟᱲᱮᱭᱟᱫᱟ ᱜᱮᱭᱟ, ᱟᱨ ᱯᱷᱟᱸᱠᱟ ᱯᱷᱟᱸᱠᱟ ᱜᱮ ᱱᱟᱜ ᱵᱩᱡᱷᱟᱹᱣᱮᱱᱟ ᱛᱟᱵᱚᱱ᱾ ᱵᱟᱦᱩᱲᱟ ᱨᱮᱜᱮ ᱱᱟᱜ ᱥᱚᱠᱛᱚ ᱫᱚ ᱱᱟᱜ ᱠᱚ ᱵᱷᱤᱲᱚᱜᱼᱟ, ᱵᱟᱦᱩᱲᱟ ᱨᱚᱛᱷᱚ ᱡᱟᱛᱨᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ, ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱥᱟᱵᱥᱠᱨᱟᱭᱤᱵ ᱯᱮ, ᱪᱮᱫᱟᱜ ᱥᱮ ᱟᱨ ᱱᱚᱝᱠᱟ ᱜᱮ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱜᱮ ᱱᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾